ᱧᱮᱞ ᱯᱮ, ᱢᱤᱫᱴᱮᱱ ᱡᱟᱭᱜᱟ ᱨᱮᱱᱟᱜ ᱠᱚᱲᱟ ᱜᱮ ᱦᱟᱨᱛᱟ ᱥᱟᱵ ᱠᱟᱫᱟᱭ᱾ ᱪᱮᱫ ᱞᱮᱠᱟ ᱦᱟᱨᱛᱟ ᱚᱠᱟᱛᱮᱢ ᱤᱫᱤᱭ ᱫᱟ? ᱪᱤᱠᱟᱹ ᱠᱟᱢ, ᱰᱟᱝᱨᱤᱢ ᱠᱷᱩᱱᱴᱟᱹᱣ ᱠᱚᱣᱟ ᱱᱚᱣᱟ ᱦᱟᱨᱛᱟ ᱛᱮ? ᱵᱤᱴᱤ ᱟᱨ ᱦᱟᱹᱱᱤ ᱴᱤᱡ ᱫᱚ ᱥᱟᱲ ᱜᱮᱭᱟ ᱠᱟᱱᱟ ᱠᱤᱱ ᱪᱮᱛᱟ᱾ ᱟᱪᱪᱷᱟ, ᱢᱟ᱾ ᱥᱟᱵᱥᱠᱨᱟᱭᱵᱟᱨ ᱠᱚ ᱯᱤᱴᱷᱟᱹᱢ ᱮᱢᱟ ᱠᱚᱣᱟ ᱛᱚ? ᱠᱷᱟᱱ ᱠᱚ ᱮᱢᱟ ᱠᱚ ᱦᱩᱭᱩᱜᱼᱟ᱾ ᱛᱚ ᱠᱚ ᱥᱟᱹᱜᱩᱱ ᱫᱟᱨᱟᱢ ᱛᱮᱦᱮᱧᱟᱜ ᱟᱨ ᱢᱤᱫ ᱱᱟᱣᱟ ᱵᱷᱤᱰᱤᱭᱳ ᱨᱮ᱾ ᱜᱟᱛᱮ ᱠᱚ, ᱛᱮᱦᱮᱧᱟᱜ ᱫᱚ ᱯᱮ ᱵᱩᱡᱽ ᱫᱟᱲᱮᱭᱟᱜ ᱠᱟᱱᱟ, ᱛᱮᱦᱮᱧᱟᱜ ᱵᱷᱤᱰᱤᱭᱳ ᱟᱹᱰᱤ ᱫᱷᱟᱥᱩ ᱦᱩᱭ ᱞᱟᱹᱜᱤᱫᱚᱜ ᱠᱟᱱᱟ᱾ ᱪᱮᱫᱟᱜ ᱥᱮ ᱵᱟᱝ, ᱛᱮᱦᱮᱧ ᱫᱚ ᱦᱟᱸᱜ ᱠᱷᱟᱱ ᱠᱷᱩᱱᱴᱟᱹᱣ ᱢᱟᱦᱟ ᱠᱟᱱᱟ᱾ ᱛᱮᱦᱮᱧ ᱫᱚ ᱦᱟᱸᱜ ᱠᱷᱟᱱ ᱠᱷᱩᱱᱴᱟᱹᱣ ᱠᱚ ᱛᱚᱞ ᱠᱚᱣᱟ ᱟᱨ ᱠᱤᱪᱷᱩ ᱜᱷᱟᱹᱲᱤ ᱠᱷᱟᱱ ᱜᱮ᱾ ᱟᱨ ᱱᱤᱛᱚᱜ ᱫᱚ ᱵᱟᱡᱟᱜ ᱠᱟᱱᱟ ᱚᱱᱠᱟ 10ᱴᱟ ᱜᱟᱱ ᱵᱟᱡᱟᱜ ᱠᱟᱱᱟ᱾ ᱟᱨ ᱱᱤᱛᱚᱜ ᱫᱚ ᱯᱤᱴᱷᱟᱹ ᱠᱚ ᱦᱟᱱᱟ ᱱᱟ ᱦᱩᱱᱟᱹᱨ ᱦᱟᱱᱟ ᱱᱟᱣᱟ ᱵᱮᱱᱟᱣ ᱞᱟᱹᱜᱤᱫ ᱛᱮ ᱵᱮᱥᱛᱚ ᱪᱟᱵᱟ ᱟᱠᱟᱱᱟ ᱠᱚ ᱡᱚᱛᱚ ᱟᱹᱛᱩ ᱦᱚᱲ᱾ ᱱᱤᱛᱚᱜ ᱫᱚ ᱦᱟᱸᱜ ᱠᱷᱟᱱ ᱱᱚᱜᱼᱚ ᱱᱚᱝᱠᱟᱱᱟᱜ᱾ ᱟᱨ ᱛᱮᱦᱮᱧᱟᱜ ᱞᱩᱠ ᱫᱚ ᱛᱟᱵᱚᱱ ᱱᱚᱜᱼᱚ ᱱᱚᱝᱠᱟ ᱢᱮᱱᱟᱜᱼᱟ᱾ ᱱᱚᱜᱼᱚᱭ ᱧᱮᱞ ᱯᱮ, ᱫᱟᱹᱲᱭᱟᱹ ᱠᱚ ᱦᱩᱭ ᱠᱟᱛᱮ ᱱᱚᱜᱼᱚ ᱱᱚᱝᱠᱟ ᱛᱟᱵᱚᱱ ᱧᱮᱞᱚᱜ ᱠᱟᱱᱟ᱾ ᱪᱮᱫ ᱞᱮᱠᱟ ᱧᱮᱞᱚᱜ ᱠᱟᱱᱟ, ᱠᱚᱢᱮᱱᱴ ᱵᱚᱠᱥ ᱨᱮ ᱚᱞ ᱛᱟᱵᱚᱱ ᱯᱮ ᱱᱟᱜ᱾ ᱟᱨ ᱵᱟᱹᱦᱩ ᱛᱟᱵᱚ ᱱᱚᱰᱮ ᱦᱮᱡ ᱟᱠᱟᱱᱟ, ᱵᱟᱹᱦᱩ ᱦᱮᱡ ᱟᱠᱟᱱᱟ, ᱯᱤᱴᱷᱟᱹ ᱵᱮᱱᱟᱣ ᱦᱟᱸᱜ ᱞᱟᱹᱭ ᱠᱟᱜᱼᱟ᱾ ᱚᱱᱟ ᱫᱚ ᱵᱟᱹᱞᱤᱧ ᱯᱷᱮᱰ ᱫᱟᱲᱮᱭᱟᱜ ᱞᱮᱫᱟ᱾ ᱱᱟᱨᱠᱮᱞ ᱯᱤᱴᱷᱟᱹ ᱠᱚ ᱵᱮᱱᱟᱣᱟ, ᱱᱟᱨᱠᱮᱞ ᱯᱤᱴᱷᱟᱹ᱾ ᱟᱨ ᱱᱚᱜᱼᱚᱭ ᱧᱮᱞ ᱯᱮ, ᱱᱚᱣᱟ ᱫᱚ ᱱᱟᱨᱠᱮᱞ ᱠᱩᱪᱟᱹᱣ, ᱱᱟᱨᱠᱮᱞ ᱮ ᱜᱮᱫ ᱦᱩᱰᱤᱧ ᱟᱠᱟᱫᱼᱟ ᱵᱟᱹᱦᱩ᱾ ᱛᱚᱨᱟ ᱛᱤᱨᱮᱢ ᱯᱤᱴᱷᱟᱹᱭᱟ? ᱯᱤᱴᱷᱟᱹᱭᱟ᱾ ᱠᱷᱩᱱᱴᱟᱹᱣ ᱧᱮᱞ ᱵᱚᱱ ᱛᱟᱭᱚᱢᱚᱜᱼᱟ ᱥᱮ ᱞᱚᱜᱚᱱ ᱯᱤᱴᱷᱟᱹᱭ ᱢᱮ᱾ ᱞᱤᱧ ᱤᱫᱤᱭᱮᱫᱟ᱾ ᱞᱟᱹᱭ ᱫᱤᱧ ᱚᱸᱰᱮ ᱠᱷᱚᱱᱟᱜ ᱢᱤᱫ ᱜᱷᱟᱹᱲᱤᱡ ᱛᱮ ᱫᱚ᱾ ᱤᱧ ᱫᱚ ᱵᱟᱹᱧ ᱫᱚᱦᱚ ᱠᱟᱫᱟ, ᱵᱟᱵᱟᱭ ᱫᱚᱦᱚ ᱠᱟᱫᱟ᱾ ᱚᱠᱟᱨᱮ ᱢᱮᱱᱟᱜᱼᱟ? ᱵᱟᱦᱨᱮ ᱨᱮ? ᱵᱟᱭᱨᱮ ᱨᱮ ᱥᱮᱸᱜᱮᱞ ᱫᱷᱚᱨᱟᱣ ᱠᱟᱫᱟ᱾ ᱱᱚᱣᱟ ᱛᱮᱵᱚᱱ ᱠᱩᱲᱟᱹᱜᱼᱟ ᱛᱚ? ᱛᱤᱱᱟᱹᱜ ᱠᱚ ᱟᱹᱜᱩ ᱟᱠᱟᱫ ᱛᱟᱞᱮᱭᱟ ᱡᱤᱞ, ᱧᱮᱞ ᱫᱮᱠᱷᱟᱣ ᱟᱯᱮ ᱠᱟᱱ ᱛᱟᱵᱚᱱᱟ ᱯᱮ᱾ ᱯᱤᱴᱷᱟᱹ ᱠᱚᱦᱚᱸ ᱛᱟᱵᱚᱱ ᱱᱤᱛᱚᱜ ᱫᱚ ᱛᱮᱭᱟᱨᱚᱜ ᱠᱟᱱᱟ᱾ ᱟᱫᱚ ᱦᱩᱭ ᱞᱮᱱᱠᱷᱟᱱ ᱜᱮ ᱟᱫᱚ ᱦᱟᱸᱜ ᱰᱟᱝᱨᱤ ᱠᱷᱩᱱᱴᱟᱹᱣ ᱦᱩᱭᱩᱜ ᱠᱟᱱᱟ, ᱰᱟᱝᱨᱤ ᱠᱷᱩᱱᱴᱟᱹᱣ ᱥᱮᱫ ᱵᱚᱱ ᱥᱮᱱᱚᱜᱼᱟ᱾ ᱟᱨ ᱵᱟᱹᱦᱩ ᱫᱚ ᱯᱤᱴᱷᱟᱹ ᱵᱮᱱᱟᱣᱮᱫ ᱛᱟᱵᱚᱱᱟ, ᱯᱤᱴᱷᱟᱹ ᱵᱮᱱᱟᱣ ᱫᱮᱠᱷᱟᱣ ᱟᱯᱮ ᱠᱟᱱᱟ ᱚᱠᱟ ᱞᱮᱠᱟ ᱯᱤᱴᱷᱟᱹ ᱵᱮᱱᱟᱜ ᱠᱟᱱᱟ᱾ ᱩᱭ ᱱᱚᱛᱮ ᱧᱮᱞᱮ ᱛᱟᱵᱚᱱ ᱯᱮ, ᱵᱟᱹᱦᱩ ᱪᱮᱫ ᱞᱮᱠᱟ ᱯᱤᱴᱷᱟᱹ ᱵᱮᱱᱟᱣᱮᱫᱼᱟ᱾ ᱢᱟ ᱫᱩᱞ ᱢᱮ᱾ ᱯᱤᱴᱷᱟᱹ ᱫᱩᱞᱮᱫᱼᱟ ᱪᱮᱫ ᱞᱮᱠᱟ, ᱧᱮᱞ ᱛᱟᱵᱚᱱ ᱯᱮ ᱠᱟᱹᱴᱤᱡ᱾ ᱱᱚᱜᱼᱚ ᱱᱚᱝᱠᱟ ᱯᱤᱴᱷᱟᱹ ᱵᱮᱱᱟᱜ ᱠᱟᱱᱟ ᱱᱚᱛᱮ᱾ ᱯᱷᱟᱸᱠᱟ ᱯᱷᱟᱸᱠᱟ ᱫᱩᱞ ᱢᱮ᱾ ᱵᱟᱝ ᱪᱤᱠᱟᱹᱜᱼᱟ᱾ ᱫᱚ ᱛᱚᱞ ᱫᱚᱦᱚ ᱢᱮ᱾ ᱚᱠᱟᱨᱮ ᱛᱟᱦᱮᱸ ᱠᱟᱱᱟ? ᱤᱧ ᱨᱮᱱ ᱥᱟᱵᱥᱠᱨᱟᱭᱵᱟᱨ ᱠᱚ ᱯᱤᱴᱷᱟᱹᱢ ᱮᱢᱟ ᱠᱚᱣᱟ ᱛᱚ? ᱦᱤᱡᱩᱜ ᱠᱷᱟᱱ ᱠᱚ ᱮᱢᱟ ᱠᱚ ᱦᱩᱭᱩᱜᱼᱟ᱾ ᱦᱤᱡᱩᱜ ᱛᱟᱵᱚᱱ ᱯᱮ ᱛᱟᱦᱚᱞᱮ, ᱯᱮ ᱛᱟᱵᱚᱱ ᱪᱮᱫ ᱞᱮᱠᱟ ᱯᱤᱴᱷᱟᱹ ᱵᱮᱱᱟᱜ ᱠᱟᱱᱟ᱾ ᱟᱹᱰᱤ ᱥᱤᱵᱤᱞ ᱜᱮ ᱧᱮᱞᱚᱜ ᱠᱟᱱᱟ᱾ ᱟᱨ ᱚᱱᱟ ᱠᱚᱲᱦᱟ ᱨᱮ ᱛᱤᱱᱟᱹᱜ ᱜᱟᱱᱮ ᱫᱚᱦᱚ ᱠᱟᱜᱼᱟ, ᱢᱟᱥᱮ ᱠᱚᱲᱦᱟ ᱨᱮ ᱚᱴᱟᱜ ᱠᱟᱠᱚ ᱢᱮ ᱠᱟᱹᱴᱤᱡ᱾ ᱟᱹᱣᱨᱤ ᱨᱟᱯᱟᱜᱚᱜᱼᱟ᱾ ᱫᱮᱠᱷᱤ ᱛᱤᱱᱟᱹᱜ ᱜᱟᱱ, ᱱᱚᱜᱼᱚᱭ ᱱᱚᱰᱮ ᱧᱮᱞ ᱯᱮ, ᱛᱷᱚᱲᱟ ᱨᱟᱯᱟᱜ ᱦᱩᱭ ᱟᱠᱟᱱᱟ, ᱵᱷᱟᱡᱟ ᱦᱩᱭ ᱟᱠᱟᱱᱟ ᱛᱷᱚᱲᱟ᱾ ᱱᱚᱝᱠᱟ ᱛᱟᱵᱚᱱ ᱵᱮᱱᱟᱜ ᱠᱟᱱᱟ ᱯᱤᱴᱷᱟᱹ᱾ ᱯᱤᱴᱷᱟᱹ, ᱡᱤᱞᱟᱹᱯᱤ ᱯᱤᱴᱷᱟᱹ᱾ ᱡᱤᱞᱟᱹᱯᱤ᱾ ᱦᱚᱸ, ᱱᱚᱣᱟ ᱵᱷᱤᱰᱤᱭᱳ ᱮᱛᱚᱦᱚᱵ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱱᱚᱣᱟ ᱵᱷᱤᱰᱤᱭᱳ ᱨᱮ ᱦᱟᱸᱜ ᱠᱷᱟᱱ ᱟᱹᱰᱤ ᱫᱷᱟᱥᱩ ᱵᱮᱱᱟᱣ ᱞᱟᱹᱜᱤᱫᱚᱜ ᱠᱟᱱᱟ᱾ ᱟᱨ ᱛᱮᱦᱮᱧ ᱫᱚ ᱦᱟᱸᱜ ᱠᱷᱟᱱ ᱠᱷᱩᱱᱴᱟᱹᱣ ᱢᱟᱦᱟ ᱠᱟᱱᱟ, ᱛᱚ ᱛᱮᱦᱮᱧ ᱫᱚ ᱯᱤᱴᱷᱟᱹ ᱵᱮᱱᱟᱜ ᱠᱟᱱᱟ᱾ ᱯᱤᱴᱷᱟᱹ ᱠᱚ ᱡᱚᱢ ᱠᱟᱛᱮ ᱱᱟᱜ ᱚᱱᱮ ᱠᱷᱩᱱᱴᱟᱹᱣ ᱧᱮᱧᱮᱞ ᱵᱚᱱ ᱥᱮᱱᱚᱜᱼᱟ᱾ ᱠᱷᱩᱱᱴᱟᱹᱣ ᱨᱮ ᱟᱹᱰᱤ ᱡᱟᱹᱥᱛᱤ ᱦᱚᱲ ᱠᱚ ᱦᱤᱡᱩᱜᱼᱟ ᱟᱨ ᱚᱸᱰᱮ ᱟᱹᱰᱤ ᱜᱟᱱ ᱯᱮᱲᱟ ᱦᱚᱲ ᱠᱚ ᱦᱤᱡᱩᱜᱼᱟ, ᱧᱟᱯᱟᱢ ᱦᱩᱭᱩᱜᱼᱟ ᱩᱱᱠᱩ ᱥᱟᱞᱟᱜ᱾ ᱟᱨ ᱪᱮᱫ ᱞᱮᱠᱟ ᱠᱷᱩᱱᱴᱟᱹᱣ ᱦᱩᱭᱩᱜᱼᱟ, ᱰᱟᱹᱝᱨᱤ ᱠᱟᱰᱟ ᱠᱚᱠᱚ ᱛᱚᱞ ᱠᱚᱣᱟ, ᱧᱮᱞᱟᱵᱚᱱ᱾ ᱟᱨ ᱯᱤᱴᱷᱟᱹ ᱵᱮᱱᱟᱜ ᱠᱟᱱᱟ ᱱᱤᱛᱚᱜ ᱫᱚ, ᱚᱱᱛᱮ ᱨᱮ ᱵᱟᱹᱦᱩ ᱯᱤᱴᱷᱟᱹ ᱵᱮᱱᱟᱣᱮᱫᱼᱟ᱾ ᱛᱟᱵᱚᱱ ᱱᱚᱰᱮ ᱫᱩᱲᱩᱵ ᱟᱠᱟᱱᱟᱭ, ᱱᱩᱭᱟᱜ ᱧᱩᱛᱩᱢ ᱫᱚ ᱞᱟᱞᱩ᱾ ᱞᱟᱞᱩ ᱧᱮᱞ ᱯᱮ, ᱞᱟᱞᱩ ᱦᱚᱦᱚᱣᱟᱭ ᱠᱟᱱᱟ, ᱠᱚᱭᱚᱜᱟᱭ ᱱᱚᱛᱮ᱾ ᱞᱟᱞᱩ, ᱟᱢ ᱡᱟᱦᱟᱱᱟᱜ ᱮᱢ ᱞᱟᱹᱭᱟ? ᱞᱟᱞᱩ ᱛᱟᱵᱚ ᱪᱮᱫ ᱮ ᱞᱟᱹᱭ ᱟᱯᱮ ᱠᱟᱱᱟ, ᱟᱸᱡᱚᱢ ᱛᱟᱵᱚᱱ ᱯᱮ᱾ ᱦᱮ ᱞᱟᱞᱩ, ᱪᱩᱯᱤ ᱪᱮᱫᱟᱜ ᱮ ᱞᱟᱲᱟᱣᱟ ᱜᱩᱱᱟᱹ? ᱟᱨ ᱱᱩᱭ ᱞᱟᱞᱩ ᱛᱟᱵᱚ ᱡᱟᱦᱟᱸ ᱯᱮ ᱧᱮᱞᱮ ᱠᱟᱱᱟ, ᱱᱩᱭ ᱠᱩᱴᱷᱤᱱ ᱯᱤᱴᱷᱟᱹᱭ ᱡᱚᱢ ᱫᱟᱲᱮᱭᱟᱜᱼᱟ᱾ ᱟᱴᱟ ᱨᱮᱭᱟᱜ ᱨᱩᱴᱤ ᱯᱮ ᱞᱟᱹᱭ ᱟᱨ ᱚᱱᱮ ᱥᱩᱱᱩᱢ ᱨᱮᱭᱟᱜ ᱪᱷᱟᱸᱠᱟ ᱯᱤᱴᱷᱟᱹ ᱜᱮᱯᱮ ᱞᱟᱹᱭ᱾ ᱮᱛᱚ ᱯᱤᱴᱷᱟᱹᱭ ᱠᱩᱥᱤᱭᱟᱜᱼᱟ ᱥᱮ, ᱡᱩᱫᱤ ᱛᱤᱨᱮ ᱟᱢ ᱥᱟᱵ ᱠᱟᱜᱼᱟ, ᱚᱱᱟ ᱦᱚᱸ ᱨᱮᱡ ᱠᱟᱛᱮ ᱡᱚᱢ ᱜᱚᱫ ᱠᱟᱜᱼᱟ᱾ ᱡᱩᱫᱤ ᱤᱧ ᱦᱟᱸᱜ ᱤᱧ ᱫᱮᱠᱷᱟᱣ ᱟᱯᱮᱭᱟ, ᱡᱚᱠᱷᱚᱱᱤᱧ ᱮᱢᱟᱭᱟ ᱥᱮ, ᱫᱮᱠᱷᱟᱣ ᱟᱯᱮᱭᱟ, ᱧᱮᱞ ᱯᱮ ᱚᱠᱟ ᱞᱮᱠᱟᱱᱟᱜ ᱮ ᱡᱚᱢᱟ᱾ ᱟᱨ ᱱᱚᱛᱮ ᱨᱮ ᱢᱮᱨᱚᱢ ᱛᱟᱵᱚᱱ ᱧᱮᱞ ᱠᱤᱱ ᱯᱮ ᱪᱮᱫ ᱞᱮᱠᱟ ᱜᱷᱟᱥ ᱠᱤᱱ ᱡᱚᱢ ᱠᱟᱱᱟ᱾ ᱱᱩᱠᱤᱱ ᱫᱚᱢᱮ ᱜᱷᱟᱥ ᱠᱤᱱ ᱡᱚᱢ ᱠᱟᱱᱟ᱾ ᱟᱨ ᱱᱩᱭ ᱨᱮᱱ ᱫᱚ ᱦᱚᱯᱚᱱ ᱵᱟᱨᱭᱟ ᱢᱮᱱᱟᱜ ᱠᱤᱱ ᱛᱟᱭᱟ᱾ ᱚᱠᱟ ᱥᱮᱫ ᱪᱚᱠᱤᱱ ᱟᱹᱛᱤᱧ ᱠᱟᱱᱟ? ᱩᱭ ᱛᱚᱨᱟ ᱢᱤᱫᱴᱟᱝ ᱦᱚᱯᱚᱱ, ᱩᱭ ᱱᱚᱰᱮ ᱢᱤᱫᱴᱟᱝ ᱦᱚᱯᱚᱱ, ᱟᱨ ᱢᱤᱫᱴᱟᱝ ᱫᱚ ᱚᱠᱟ ᱥᱮᱫ ᱨᱮᱪᱚ ᱢᱮᱱᱟᱭᱟ᱾ ᱫᱚ ᱵᱟᱵᱟ ᱟᱭᱳ ᱛᱟᱹᱠᱤᱱ ᱡᱟᱦᱟᱸ ᱨᱮᱵᱚᱱ ᱡᱟᱭᱜᱟ ᱟᱠᱟᱫ ᱠᱤᱱᱟ, ᱚᱸᱰᱮ ᱛᱷᱚᱲᱟ ᱵᱚᱱ ᱪᱟᱞᱟᱜᱼᱟ, ᱚᱸᱰᱮ ᱠᱟᱹᱴᱤᱡ ᱥᱟᱯᱷᱟ ᱦᱩᱭᱩᱜᱼᱟ᱾ ᱚᱸᱰᱮ ᱛᱮᱦᱮᱧ ᱫᱚ ᱢᱳᱢᱵᱟᱛᱤ ᱫᱷᱚᱨᱟᱣ ᱦᱚᱴᱚ ᱦᱩᱭᱩᱜᱼᱟ᱾ ᱦᱚᱞᱟ ᱡᱟᱦᱟᱸ ᱞᱮᱠᱟ ᱵᱚᱱ ᱫᱷᱚᱨᱟᱣ ᱦᱚᱴᱚ ᱵᱚᱱ ᱪᱟᱞᱟᱣ ᱞᱮᱱᱟ, ᱚᱱᱠᱟ ᱜᱮ ᱛᱮᱦᱮᱧ ᱦᱚᱸ ᱫᱷᱚᱨᱟᱣ ᱪᱟᱞᱟᱣ ᱦᱩᱭᱩᱜᱼᱟ᱾ ᱟᱫᱚ ᱚᱸᱰᱮ ᱠᱟᱹᱴᱤᱡ ᱥᱟᱯᱷᱟ ᱦᱩᱭᱩᱜᱼᱟ᱾ ᱟᱨ ᱫᱟᱫᱟ ᱟᱨ ᱵᱟᱹᱦᱩ ᱛᱟᱹᱠᱤᱱ ᱠᱤᱱ ᱪᱟᱞᱟᱣ ᱠᱟᱱᱟ᱾ ᱟᱫᱚ ᱟᱵᱚ ᱵᱚᱱ ᱪᱟᱞᱟᱜᱼᱟ, ᱪᱚ ᱪᱮᱫ ᱠᱚᱠᱤᱱ ᱪᱤᱠᱟᱹᱭᱮᱫᱼᱟ ᱧᱮᱞᱟᱵᱚᱱ᱾ ᱦᱩᱲᱩ ᱜᱟᱹᱪᱷᱤ ᱤᱫᱤ ᱞᱮ ᱦᱮᱡ ᱟᱠᱟᱱᱟ ᱢᱟᱴᱷ ᱛᱮ᱾ ᱦᱩᱲᱩ ᱜᱟᱹᱪᱷᱤ ᱤᱫᱤ ᱞᱮ ᱦᱮᱡ ᱟᱠᱟᱱᱟ, ᱦᱩᱲᱩ ᱜᱟᱹᱪᱷᱤ ᱞᱮ ᱤᱫᱤ ᱛᱮ ᱜᱟᱞᱟᱝ ᱟᱞᱮ᱾ ᱟᱨ ᱱᱟᱛᱮ ᱦᱟᱱᱮ ᱦᱩᱲᱩ ᱵᱤᱞᱤ ᱠᱟᱱᱟ, ᱦᱟᱱᱟ ᱦᱟᱱᱛᱮ ᱨᱮᱯᱮ ᱧᱮᱞ ᱮᱫᱟ ᱦᱩᱲᱩ ᱵᱤᱞᱤ ᱠᱟᱱᱟ, ᱚᱱᱟ ᱦᱚᱸ ᱚᱸᱰᱮ ᱞᱮ ᱪᱟᱞᱟᱜ ᱠᱟᱱᱟ᱾ ᱟᱨ ᱚᱲᱟᱜ ᱫᱚ ᱛᱟᱵᱚ ᱦᱟᱱᱮ ᱦᱟᱱᱛᱮ ᱨᱮ, ᱦᱟᱱᱮ ᱜᱮᱸᱫᱟᱜ ᱠᱚᱠᱚ ᱛᱟᱥᱮ ᱠᱟᱜᱼᱟ, ᱚᱱᱮ ᱚᱸᱰᱮ ᱚᱲᱟᱜ ᱛᱟᱵᱚ᱾ ᱵᱟᱨᱭᱟ ᱢᱟᱹᱭ ᱛᱟᱹᱠᱤᱱ ᱠᱤᱱ ᱦᱮᱡ ᱟᱠᱟᱱᱟ, ᱟᱨ ᱢᱤᱫᱴᱮᱱ ᱵᱟᱪᱪᱟ ᱦᱤᱡᱩᱜ ᱠᱟᱱᱟ ᱦᱟᱹᱱᱤ ᱛᱚᱨᱟ, ᱵᱷᱟᱭ ᱦᱩᱭᱩᱜᱼᱟ᱾ ᱮ, ᱦᱮᱡ ᱫᱚᱢᱮ ᱞᱚᱜᱚᱱ, ᱡᱟᱹᱱᱩᱢ ᱠᱚ ᱢᱮᱱᱟᱜᱼᱟ, ᱦᱤᱡᱩᱜ ᱢᱮᱭᱟ ᱱᱚᱝᱠᱟᱛᱮ᱾ ᱟᱨ ᱦᱩᱲᱩ ᱫᱚ ᱵᱤᱞᱤ ᱠᱟᱱᱟ ᱦᱟᱱᱮ ᱦᱟᱸᱰᱮ, ᱚᱱᱟ ᱵᱤᱞᱤ ᱦᱩᱲᱩ ᱜᱮᱞᱮ ᱤᱫᱤ ᱞᱟᱹᱜᱤᱫ ᱱᱟ ᱜᱟᱞᱟᱝ ᱵᱟᱠᱷᱨᱟ ᱫᱚ᱾ ᱦᱮᱸ? ᱚᱱᱟ ᱫᱚ ᱪᱮᱫ ᱮᱢ ᱤᱫᱤ ᱠᱮᱫᱟ? ᱵᱤᱞᱤ ᱦᱩᱲᱩ ᱠᱷᱟᱱ ᱫᱚ ᱵᱮᱥᱚᱜᱼᱟ ᱥᱮ? ᱟᱞᱮ ᱥᱮᱫ ᱫᱚ ᱪᱮᱫ ᱞᱮᱠᱟ ᱦᱩᱲᱩ ᱠᱚ ᱪᱟᱥ ᱠᱟᱫᱟ ᱢᱮᱱᱛᱮ᱾ ᱱᱚᱰᱮ ᱫᱚ ᱡᱮ, ᱟᱨ ᱱᱚᱰᱮ ᱠᱩᱧ ᱢᱮᱱᱟᱜᱼᱟ᱾ ᱱᱚᱰᱮ ᱠᱩᱧ ᱢᱮᱱᱟᱜᱼᱟ᱾ ᱟᱨ ᱠᱩᱧ ᱨᱮᱭᱟᱜ ᱫᱟᱜ ᱧᱮᱞ ᱯᱮᱭᱟ, ᱛᱤᱱᱟᱹᱜ ᱥᱟᱯᱷᱟ ᱜᱮ ᱧᱮᱞᱚᱜ ᱠᱟᱱᱟ, ᱡᱩᱛᱟᱹ ᱠᱚ ᱢᱮᱱᱟᱜᱼᱟ᱾ ᱪᱚ, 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 ᱪᱚ᱾ ᱠᱩᱧ ᱧᱮᱞ ᱯᱮ, ᱚᱸᱰᱮ ᱠᱩᱧ ᱢᱮᱱᱟᱜᱼᱟ᱾ ᱠᱩᱧ ᱠᱚ ᱢᱮᱱᱟᱜᱼᱟ, ᱧᱮᱞ ᱠᱟᱛᱮ ᱦᱤᱡᱩᱜ ᱵᱤᱱ᱾ ᱟᱨ ᱱᱚᱜᱼᱚ ᱱᱟ ᱦᱩᱲᱩ ᱵᱤᱞᱤ ᱠᱟᱱᱟ, ᱱᱚᱣᱟ ᱦᱩᱲᱩ ᱵᱤᱞᱤᱭᱟᱜ ᱜᱮᱞᱮ ᱜᱚᱫ ᱮᱫᱟ᱾ ᱵᱤᱞᱤ ᱦᱩᱲᱩ ᱞᱮ ᱜᱚᱫ ᱮᱫᱟ, ᱜᱮᱞᱮ ᱟᱫᱚᱞᱮ ᱤᱫᱤᱭᱟ᱾ ᱜᱟᱹᱪᱷᱤ ᱦᱚᱸᱞᱮ ᱟᱹᱜᱩ ᱠᱟᱜᱼᱟ, ᱱᱚᱜᱼᱚᱭ ᱟᱫᱚ ᱦᱩᱲᱩ ᱜᱟᱹᱪᱷᱤ ᱨᱮᱭᱟᱜ ᱢᱟᱞᱟ ᱞᱮ ᱜᱟᱞᱟᱝᱟ, ᱰᱟᱝᱨᱤ ᱞᱮ ᱦᱚᱨᱚᱜ ᱟᱭᱟ᱾ ᱱᱚᱜᱼᱚᱭ ᱛᱚᱨᱟ ᱵᱟᱨ ᱨᱚᱠᱚᱢᱟᱜ ᱦᱩᱲᱩ ᱞᱮ ᱟᱹᱜᱩ ᱠᱮᱫᱟ, ᱵᱤᱞᱤᱭᱟᱜ ᱟᱨ ᱵᱮᱨᱮᱞᱟᱜ᱾ ᱱᱚᱣᱟ ᱦᱩᱲᱩ ᱫᱚ ᱟᱹᱣᱨᱤ ᱵᱤᱞᱤᱜᱼᱟ᱾ ᱱᱚᱜᱼᱚᱭ ᱱᱤᱛᱚᱜ ᱫᱚ ᱧᱮᱞ ᱛᱟᱵᱚᱱ ᱯᱮ, ᱱᱤᱛᱚᱜ ᱫᱚ ᱦᱩᱲᱩ ᱜᱟᱹᱪᱷᱤ ᱞᱮ ᱜᱟᱞᱟᱝᱮᱜᱼᱟ, ᱧᱮᱞ ᱯᱮ ᱪᱮᱫ ᱞᱮᱠᱟ ᱦᱩᱲᱩ ᱜᱟᱹᱪᱷᱤ ᱜᱟᱞᱟᱝ ᱦᱩᱭᱩᱜ ᱠᱟᱱᱟ, ᱧᱮᱞ ᱛᱟᱞᱮ ᱯᱮ᱾ ᱡᱟᱦᱟᱸ ᱨᱮ ᱰᱟᱝᱨᱤ ᱞᱮ ᱛᱚᱞᱮᱫ ᱠᱚᱣᱟ ᱥᱮ ᱡᱟᱦᱟᱸ ᱨᱮ ᱰᱟᱝᱨᱤ ᱞᱮ ᱠᱷᱩᱱᱴᱟᱹᱣ ᱠᱚ ᱞᱟᱹᱜᱤᱫ, ᱚᱸᱰᱮᱱᱟᱜ ᱱᱟᱡᱟᱨᱟ ᱠᱟᱹᱴᱤᱡ ᱧᱮᱞ ᱯᱮ᱾ ᱚᱸᱰᱮᱱᱟᱜ ᱵᱷᱤᱭᱩ ᱱᱤᱛᱚᱜ ᱚᱠᱟ ᱞᱮᱠᱟ ᱢᱮᱱᱟᱜ ᱟᱠᱟᱫᱼᱟ᱾ ᱰᱟᱝᱨᱤ ᱠᱚᱠᱚ ᱤᱫᱤ ᱟᱠᱟᱫ ᱠᱚᱣᱟ, ᱛᱚᱞ ᱟᱠᱟᱫ ᱠᱚᱣᱟ ᱠᱚ ᱯᱟᱞᱮᱱ᱾ ᱱᱩᱭ ᱢᱤᱫᱴᱮᱱ ᱠᱚ ᱛᱚᱞ ᱟᱠᱟᱫᱮᱭᱟ, ᱩᱱᱤ ᱛᱚᱨᱟ ᱱᱩᱭ ᱢᱤᱫᱴᱮᱱ ᱠᱚ ᱛᱚᱞ ᱟᱠᱟᱫᱮᱭᱟ᱾ ᱟᱨ ᱠᱷᱩᱱᱴᱤ ᱠᱚ ᱵᱤᱫ ᱮᱫᱟ, ᱛᱚᱞᱮᱫ ᱠᱚᱣᱟ ᱠᱚ, ᱧᱮᱞ ᱠᱚᱯᱮ᱾ ᱱᱩᱭ ᱢᱤᱫᱴᱮᱱ ᱠᱚ ᱛᱚᱞ ᱟᱠᱟᱫᱮᱭᱟ, ᱧᱮᱞ ᱯᱮ᱾ ᱱᱩᱭ ᱢᱤᱫᱴᱮᱱ ᱠᱚ ᱛᱚᱞ ᱟᱠᱟᱫᱮᱭᱟ᱾ ᱟᱨ ᱚᱱᱟ ᱠᱷᱚᱱᱰᱮ ᱢᱤᱫᱴᱮᱱ ᱠᱚ ᱛᱚᱞᱮᱭᱟ᱾ ᱚᱱᱟᱛᱮ ᱠᱚ ᱛᱚᱞᱮᱫ ᱠᱚᱣᱟ, ᱟᱨ ᱧᱮᱞ ᱠᱚᱯᱮ᱾ ᱱᱩᱠᱩ ᱟᱞᱮ ᱟᱛᱳ ᱨᱮᱱ ᱦᱚᱲ ᱠᱚᱠᱚ ᱦᱮᱡ ᱟᱠᱟᱱᱟ, ᱰᱟᱝᱨᱤ ᱠᱚ ᱛᱚᱞᱮᱫ ᱠᱚᱣᱟ᱾ ᱱᱤᱭᱟᱹ ᱚᱱᱟ ᱠᱚᱨᱮ ᱠᱚ ᱛᱚᱞᱮᱫ ᱠᱚᱣᱟ᱾ ᱱᱩᱭ ᱫᱚ ᱚᱠᱚᱭ ᱭᱟ ᱠᱩᱪᱤ? ᱱᱩᱭ ᱧᱮᱞ ᱯᱮ, ᱢᱤᱫᱴᱟᱝ ᱫᱮᱨᱮᱧ ᱪᱮᱫᱠᱟ ᱥᱩᱡᱮ ᱜᱮᱛᱟᱭᱟ᱾ ᱟᱨ ᱯᱮ ᱪᱮᱫᱠᱟ ᱠᱚ ᱛᱚᱞᱮ ᱠᱟᱱᱟ, ᱵᱮᱥ ᱞᱮᱠᱟ ᱠᱚ ᱛᱚᱞᱮ ᱠᱟᱱᱟ, ᱟᱞᱚᱭ ᱛᱩᱫ ᱫᱟᱲᱮᱭᱟᱜ ᱢᱟ, ᱟᱞᱚᱭ ᱛᱚᱯᱟᱜ ᱫᱟᱲᱮᱭᱟᱜ ᱢᱟ᱾ ᱧᱮᱞ ᱯᱮ, ᱱᱚᱣᱟ ᱡᱟᱭᱜᱟ ᱧᱮᱞ ᱯᱮ, ᱱᱩᱠᱩ ᱰᱟᱝᱨᱤ ᱠᱚᱠᱚ ᱛᱚᱞᱮᱫ ᱠᱚᱣᱟ᱾ ᱚᱱᱛᱮ ᱧᱮᱞ ᱠᱚᱯᱮ, ᱚᱠᱟ ᱠᱚ ᱛᱚᱞ, ᱦᱟᱹᱱᱤ ᱚᱱᱛᱮ ᱨᱮᱠᱚ ᱛᱚᱞ ᱠᱟᱫᱮᱭᱟ᱾ ᱧᱮᱞ ᱯᱮ, ᱱᱩᱠᱤᱱ ᱫᱚ ᱥᱟᱲ ᱜᱮᱭᱟ᱾ ᱱᱩᱭᱴᱤᱡ ᱟᱨ ᱦᱟᱹᱱᱤᱴᱤᱡ ᱫᱚ ᱥᱟᱲ ᱜᱮᱭᱟ ᱠᱟᱱᱟ ᱠᱤᱱ ᱪᱮᱛᱟ᱾ ᱟᱪᱪᱷᱟ, ᱢᱟ᱾ ᱧᱮᱞ ᱯᱮ, ᱢᱤᱫᱴᱮᱱ ᱡᱟᱭᱜᱟ ᱨᱮᱱᱟᱜ ᱠᱚᱲᱟ ᱦᱟᱨᱛᱟ ᱥᱟᱵ ᱠᱟᱫᱟᱭ᱾ ᱪᱮᱫ ᱞᱮᱠᱟ ᱦᱟᱨᱛᱟ ᱠᱟᱛᱮᱢ ᱤᱫᱤᱭᱮᱫᱟ? ᱪᱤᱠᱟᱹ ᱠᱚᱢ, ᱰᱟᱝᱨᱤᱢ ᱠᱷᱩᱱᱴᱟᱹᱣ ᱠᱚᱣᱟ ᱱᱚᱣᱟ ᱦᱟᱨᱛᱟ ᱛᱮ? ᱦᱮᱸᱭᱟ᱾ ᱠᱷᱩᱱᱴᱟᱹᱣ ᱠᱚᱲᱟ ᱠᱚ ᱧᱮᱞ ᱠᱚᱯᱮ, ᱠᱷᱩᱱᱴᱟᱹᱣ ᱠᱚᱲᱟ ᱠᱚ ᱱᱚᱰᱮ ᱠᱚ ᱛᱤᱸᱜᱩ ᱟᱠᱟᱱᱟ᱾ ᱠᱷᱩᱱᱴᱟᱹᱣ ᱠᱚ ᱦᱟᱨᱛᱟ ᱠᱚ ᱥᱟᱵ ᱠᱟᱫᱟ᱾ ᱦᱟᱱᱠᱩ ᱦᱟᱸᱰᱮ ᱠᱷᱚᱱᱟᱜ ᱠᱚ ᱦᱤᱡᱩᱜ ᱠᱟᱱᱟ ᱠᱷᱩᱱᱴᱟᱹᱣ ᱠᱚᱲᱟ ᱠᱚ ᱠᱤᱪᱷᱩ ᱜᱟᱱ᱾